ᱛᱮᱦᱮᱧ ᱨᱮᱵᱚ ᱴᱷᱤᱠ ᱜᱚᱫ ᱠᱟᱜᱼᱟ, ᱩᱱᱤ ᱢᱮᱛᱟ ᱠᱚ ᱠᱟᱱᱟ, ᱵᱟᱨᱥᱤᱧ ᱠᱷᱟᱱ ᱜᱮ ᱵᱷᱮᱡᱟᱭᱟ ᱩᱱᱤ ᱫᱚ ᱦᱟᱸᱜ᱾ ᱩᱱᱤ ᱵᱷᱮᱡᱟ ᱦᱚᱪᱚᱱ ᱥᱮ ᱢᱟᱲᱟᱝ᱾ ᱦᱳᱭ ᱛᱚ, ᱮᱱᱠᱷᱟᱱ ᱜᱮ ᱱᱟᱦᱟᱜ ᱵᱚ ᱵᱟᱝ, ᱱᱩᱭ ᱵᱚ ᱞᱟᱹᱭ ᱫᱚᱦᱚᱭᱟ ᱥᱮ ᱞᱳᱱ ᱵᱷᱮᱡᱟ ᱦᱚᱪᱚᱱ ᱥᱮ ᱢᱟᱲᱟᱝ᱾ ᱟᱠᱟᱥ ᱨᱮ ᱢᱮᱱᱟᱭ ᱠᱷᱟᱱ᱾ ᱵᱟᱝ, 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 ᱚᱸᱰᱮ ᱟᱪᱪᱷᱟ, ᱯᱚᱡᱤᱥᱚᱱ ᱦᱟᱛᱟᱣ ᱵᱤᱱ, ᱚᱱᱟᱜᱮ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱧᱟᱯᱟᱢ ᱦᱚᱪᱚ ᱵᱤᱱ᱾ ᱴᱷᱤᱠ ᱜᱮᱭᱟ, ᱴᱷᱤᱠ᱾ ᱜᱟᱞᱢᱟᱨᱟᱣ ᱦᱩᱭᱩᱜᱼᱟ᱾ ᱦᱮᱸ, ᱦᱮᱸ᱾ ᱛᱮᱦᱮᱧ ᱜᱮ ᱦᱩᱭᱩᱜᱼᱟ᱾ ᱠᱚᱢᱤᱭᱩᱱᱤᱠᱮᱥᱚᱱ ᱫᱚ ᱦᱩᱭ ᱠᱟᱱᱟ ᱥᱮ ᱵᱟᱝ? ᱦᱚᱸ, ᱦᱚᱸ, ᱴᱷᱤᱠ ᱜᱮᱭᱟ᱾ ᱨᱟᱡᱽ ᱵᱮᱱᱟᱣ ᱠᱟᱛᱮ 23 ᱵᱚᱪᱷᱚᱨ ᱦᱩᱭᱩᱜ ᱠᱟᱱᱟ ᱥᱮ ᱵᱟᱝ? ᱮᱠᱫᱚᱢ᱾ 23 ᱵᱚᱪᱷᱚᱨ ᱪᱮᱫ ᱪᱤᱠᱟ? ᱚᱱᱟ ᱛᱮᱜᱮ ᱞᱤᱧ ᱵᱩᱡᱷᱟᱹᱣ ᱠᱟᱱᱟ᱾ ᱛᱚᱵᱮ ᱚᱱᱟ ᱛᱮᱜᱮ ᱞᱤᱧ ᱵᱩᱡᱷᱟᱹᱣ ᱠᱟᱱᱟ᱾ ᱴᱷᱤᱠ ᱜᱮᱭᱟ, 23 ᱵᱚᱪᱷᱚᱨ ᱪᱮᱫ ᱦᱩᱭᱩᱜ ᱠᱟᱱᱟ? ᱛᱮᱦᱮᱧ ᱡᱩᱫᱤ ᱵᱟᱝ, ᱚᱸᱰᱮ ᱯᱮ ᱟᱹᱰᱤ ᱢᱚᱡᱽ ᱯᱮ ᱮᱥᱮᱫ ᱞᱮᱫᱮᱭᱟ᱾ ᱡᱟᱦᱟᱸ ᱱᱩᱠᱩ ᱟᱞᱮᱭᱟᱜ ᱤᱧ ᱫᱚ ᱚᱱᱟ ᱠᱟᱛᱷᱟ ᱜᱮ ᱨᱚᱲ ᱥᱟᱱᱟᱧ ᱠᱟᱱ ᱛᱟᱦᱮᱱᱟ᱾ ᱟᱪᱪᱷᱟ, ᱴᱷᱤᱠ ᱜᱮᱭᱟ, ᱟᱵᱚᱭᱤᱡ ᱵᱤᱫᱷᱟᱭᱚᱠ ᱢᱮᱱᱟᱭ ᱫᱚ ᱱᱟᱦᱟᱜ, ᱩᱱᱤ ᱪᱮᱠᱟᱯ ᱠᱟᱜ᱾ ᱪᱮᱫ ᱦᱚᱸ ᱵᱟᱝ ᱠᱟᱱᱟ, ᱡᱷᱟᱲᱠᱷᱚᱸᱰ ᱦᱩᱭ ᱠᱟᱛᱮ ᱢᱤᱫ ᱫᱷᱟᱣ ᱦᱚᱸ ᱵᱟᱝ ᱪᱟᱯᱟ ᱟᱠᱟᱱᱟ᱾ ᱚᱱᱟ ᱛᱮᱜᱮ ᱛᱚᱠᱚ ᱢᱩᱥᱠᱤᱞ ᱠᱟᱱᱟ, ᱠᱷᱩᱵ ᱫᱮᱠᱷᱟ ᱫᱟᱲᱮᱭᱟᱜ ᱠᱟᱱᱟ᱾ ᱴᱷᱚᱠᱟ ᱠᱟᱱᱟ ᱩᱱᱤ ᱞᱟᱹᱭ ᱩᱲᱤᱥᱥᱟ, ᱟᱨᱮ ᱳ ᱦᱟᱢ ᱞᱳᱜ ᱯᱷᱚᱞᱳ ᱠᱤᱭᱟ, 10 ᱴᱷᱚ ᱱᱟ 11 ᱴᱷᱚ ᱠᱟᱨᱱᱟ ᱦᱟᱭ, ᱟᱨ ᱭᱟᱦᱟᱸ ᱠᱟ ᱯᱚᱨᱤᱵᱮᱥ ᱢᱮ ᱵᱟᱱᱟᱱᱟ ᱦᱟᱭ, ᱚᱱᱟᱜᱤᱧ ᱞᱟᱹᱭᱮᱫ ᱛᱟᱦᱮᱸᱫ᱾ ᱫᱟᱵᱟᱣ ᱠᱮᱫᱤᱧᱟ ᱠᱚ ᱛᱷᱤᱨ᱾ ᱟᱫᱚ ᱚᱱᱟ ᱜᱮᱛᱚ ᱫᱟᱵᱟᱣ ᱩᱱᱤ ᱞᱟᱹᱭᱮᱫ ᱛᱟᱦᱮᱸᱫ ᱥᱮ᱾ ᱟᱫᱚ ᱫᱟᱵᱟᱣ ᱠᱟᱱ ᱫᱚᱠᱚ, ᱥᱩᱯᱟᱨ ᱵᱚᱥ ᱠᱟᱱᱟ᱾ ᱥᱩᱯᱟᱨ ᱵᱚᱥ ᱥᱮ ᱚᱱᱠᱟ ᱠᱟᱛᱷᱟ ᱞᱟᱹᱭ ᱵᱟᱭ ᱜᱟᱱᱚᱜᱼᱟ᱾ ᱟᱞᱮ ᱫᱚ ᱵᱟᱹᱱᱩᱜ ᱛᱟᱞᱮᱭᱟ᱾ ᱪᱚ, ᱥᱩᱫᱷᱤᱨ᱾